ᱠᱟᱱᱟ, ᱚᱱᱟ ᱠᱟᱱ ᱞᱟᱹᱭ ᱛᱚ ᱠᱚ᱾ ᱤᱧᱟᱹᱜ ᱯᱨᱚᱵᱞᱮᱢ ᱛᱟᱦᱮᱸ ᱞᱮᱱᱟ, ᱤᱧ ᱯᱷᱮᱥᱵᱩᱠ ᱨᱮ ᱟᱭᱢᱟ ᱫᱤᱱ ᱠᱷᱚᱱ ᱵᱷᱤᱰᱤᱭᱳᱧ ᱮᱢᱮᱫ ᱛᱟᱦᱮᱱᱟ᱾ ᱛᱚ ᱱᱤᱛ ᱫᱷᱟᱹᱵᱤᱡ ᱛᱮ ᱰᱚᱞᱟᱨ ᱵᱟᱹᱧ ᱧᱟᱢ ᱟᱠᱟᱫᱼᱟ, ᱥᱮ ᱰᱚᱞᱟᱨ ᱫᱚᱢ ᱧᱟᱢ ᱰᱚᱞᱟᱨ ᱤᱧ ᱧᱟᱢ ᱟᱠᱟᱫᱼᱟ, ᱢᱮᱱᱠᱷᱟᱱ ᱯᱮᱢᱮᱱᱴ ᱵᱟᱝ ᱦᱩᱭ ᱠᱟᱱ ᱛᱤᱧᱟ᱾ ᱯᱮᱢᱮᱱᱴ ᱦᱩᱭ ᱠᱟᱱ ᱛᱟᱢᱟ, ᱠᱤᱱᱛᱩ ᱟᱢᱟᱜ ᱮᱠᱟᱣᱩᱱᱴ ᱨᱮ ᱵᱟᱝ ᱦᱤᱡᱩᱜ ᱠᱟᱱ ᱛᱟᱢᱟ, ᱚᱱᱟ ᱜᱮᱛᱚ ᱨᱮ? ᱦᱮᱸ, ᱦᱮᱸ᱾ ᱛᱚ ᱮᱠᱟᱞ ᱱᱟᱥᱮᱭᱟᱜ ᱯᱨᱚᱵᱞᱮᱢ ᱢᱮᱱᱟᱜ ᱛᱤᱧᱟ, ᱟᱫᱚ ᱚᱱᱟᱜᱮ ᱦᱳᱞᱰ ᱠᱟᱱᱟ ᱯᱚᱭᱥᱟ ᱤᱧᱟᱹᱜ, ᱟᱫᱚ ᱚᱱᱟ ᱪᱤᱠᱟᱛᱮ ᱨᱤᱠᱚᱵᱷᱟᱨᱤᱜᱼᱟ, ᱛᱚ ᱪᱤᱠᱟᱛᱮᱧ ᱧᱟᱢᱟ, ᱛᱚ ᱚᱱᱟ ᱯᱨᱚᱥᱮᱥᱤᱝ ᱤᱧᱟᱹᱜ 5 ᱫᱤᱱ ᱛᱟᱭᱚᱢ ᱦᱩᱭᱩᱜᱼᱟ᱾ ᱟᱨ ᱚᱱᱟ ᱯᱚᱨᱮ ᱜᱮ ᱦᱟᱸᱜ ᱚᱱᱟ ᱫᱚᱧ ᱤᱭᱟᱹᱭᱟ, ᱵᱚᱞᱮ ᱡᱩᱛ ᱫᱚᱦᱲᱟᱭᱟᱹᱧ ᱟᱨ ᱯᱚᱭᱥᱟ ᱦᱤᱡᱩᱜ ᱛᱤᱧᱟ ᱱᱚᱝᱠᱟ᱾ ᱛᱚ ᱱᱤᱛ ᱫᱷᱟᱹᱵᱤᱡ ᱛᱮᱫᱚ ᱵᱟᱝ ᱦᱮᱡ ᱟᱠᱟᱫᱤᱧᱟ᱾ ᱟᱫᱚ ᱤᱧ ᱞᱟᱹᱭ ᱯᱮ ᱞᱟᱹᱜᱤᱫ, ᱢᱟᱱᱮ ᱰᱤᱴᱮᱞᱥ ᱛᱮ, ᱩᱱᱤ ᱫᱚ ᱛᱷᱚᱲᱟ ᱵᱷᱩᱞ ᱠᱟᱱ ᱛᱟᱭ ᱛᱮ, ᱢᱟᱱᱮ ᱢᱚᱱ ᱨᱮ ᱛᱷᱚᱲᱟ ᱜᱟᱱ ᱨᱚᱲ ᱨᱚᱲ ᱛᱮ ᱦᱩᱭ ᱫᱟᱲᱮᱭᱟᱜᱼᱟ, ᱮᱴᱟᱜ ᱜᱷᱟᱹᱲᱤᱡ ᱫᱚ ᱢᱚᱡᱽ ᱜᱮ ᱨᱚᱲ ᱯᱮ ᱧᱮᱞ ᱠᱮᱫᱮᱭᱟ᱾ ᱠᱟᱨᱚᱱ ᱫᱚ ᱦᱩᱭᱩᱜ ᱠᱟᱱᱟ ᱪᱮᱫ, ᱤᱭᱩᱴᱩᱵᱽ ᱨᱮ ᱥᱤᱥᱴᱮᱢ ᱢᱮᱱᱟᱜᱼᱟ ᱛᱳᱢᱟᱨ, ᱢᱤᱱᱤᱢᱟᱢ 100 ᱰᱚᱞᱟᱨ ᱦᱩᱭᱩᱜᱼᱟ, ᱛᱟᱨᱯᱚᱨᱮ ᱟᱢ ᱰᱚᱞᱟᱨᱮᱢ ᱢᱟᱱᱮᱢ ᱵᱷᱟᱸᱜᱟᱣ ᱫᱟᱲᱮᱭᱟᱜᱼᱟ, ᱢᱟᱱᱮ ᱥᱩᱭᱤᱯ ᱠᱳᱰ ᱞᱟᱜᱟᱜᱼᱟ᱾ ᱟᱨ ᱯᱷᱮᱥᱵᱩᱠ ᱨᱮ ᱱᱤᱛᱚᱜ ᱱᱟᱣᱟ ᱟᱯᱰᱮᱴ ᱮ ᱮᱢ ᱠᱟᱱᱟ ᱡᱮ 25 ᱰᱚᱞᱟᱨᱮᱢ, ᱥᱤᱨᱤᱯ 25 ᱰᱚᱞᱟᱨ, ᱥᱮᱨᱮᱧ ᱫᱚ ᱟᱞᱚᱢ ᱪᱟᱹᱞᱩᱭᱟ, ᱠᱚᱯᱤᱨᱟᱭᱤᱴ ᱦᱤᱡᱩᱜᱼᱟ᱾ ᱛᱚ ᱪᱮᱫ ᱠᱚ ᱢᱮᱛᱟᱜ ᱠᱟᱱᱟ, ᱚᱱᱟ ᱦᱚᱸᱧ ᱞᱟᱹᱭ ᱫᱟ, ᱥᱮᱨᱮᱧ ᱦᱤᱡᱩᱜᱼᱟ ᱠᱷᱟᱡ ᱠᱚᱯᱤᱨᱟᱭᱤᱴ ᱦᱤᱡᱩᱜᱼᱟ᱾ ᱢᱟᱱᱮ ᱠᱟᱨᱚᱱ ᱦᱩᱭᱩᱜ ᱠᱟᱱᱟ ᱯᱷᱮᱥᱵᱩᱠ ᱨᱮ ᱟᱭᱢᱟ ᱰᱷᱮᱨ ᱱᱤᱭᱚᱢ ᱥᱨᱤᱝᱠᱷᱚᱞᱟ ᱢᱮᱱᱟᱜᱼᱟ, ᱡᱮᱢᱚᱱ ᱦᱟᱹᱱᱤ ᱫᱚ ᱚᱵᱷᱤᱜᱽᱜᱚᱛᱟ ᱢᱮᱱᱟᱜ ᱛᱟᱭ ᱜᱮᱭᱟ ᱵᱷᱟᱞᱚ ᱜᱮ᱾ ᱛᱚ ᱠᱟᱨᱚᱱ ᱦᱩᱭᱩᱜ ᱠᱟᱱᱟ ᱪᱮᱫ, ᱛᱤᱦᱤᱧ ᱩᱱᱤᱭᱟᱜ ᱰᱚᱞᱟᱨ ᱯᱚᱭᱥᱟ ᱟᱭᱟᱜ ᱮᱠᱟᱣᱩᱱᱴ ᱨᱮ ᱦᱮᱡ ᱟᱠᱟᱱᱟ, ᱦᱮᱸ, ᱠᱤᱱᱛᱩ ᱟᱭᱟᱜ ᱵᱮᱝᱠ ᱨᱮ ᱪᱮᱫᱟᱜ ᱵᱟᱝ ᱦᱤᱡᱩᱜ ᱠᱟᱱᱟ? ᱛᱚ ᱤᱧ ᱟᱹᱞᱤᱧ ᱤᱱᱟᱹᱜ ᱜᱟᱞᱢᱟᱨᱟᱣ ᱜᱮᱭᱟᱞᱮ, ᱚᱱᱟ ᱠᱷᱚᱱ ᱫᱚ ᱵᱟᱹᱞᱤᱧ ᱰᱤᱥᱠᱟᱥ ᱮᱫ ᱠᱟᱱᱟ᱾ ᱛᱤᱦᱤᱧ ᱫᱚ ᱢᱟᱱᱮ ᱮᱴᱟᱜ ᱵᱮᱯᱟᱨ ᱛᱮᱞᱤᱧ ᱦᱮᱡ ᱞᱮᱱᱟ, ᱟᱫᱚ ᱜᱟᱞᱢᱟᱨᱟᱣ ᱜᱟᱞᱢᱟᱨᱟᱣ ᱚᱱᱟ ᱠᱩᱞᱤ ᱠᱤᱫᱤᱧᱟ ᱟᱨᱤᱧ ᱞᱟᱹᱭ ᱟᱫᱮᱭᱟ᱾ ᱟᱨ ᱛᱤᱦᱤᱧ ᱱᱚᱜᱼᱚᱭ 7 ᱫᱤᱱ ᱵᱷᱤᱛᱨᱤ ᱦᱟᱸᱜ ᱱᱩᱭ ᱦᱟᱸᱜ ᱡᱩᱛ ᱠᱟᱛᱮ ᱚᱱᱟ ᱴᱮᱠᱱᱤᱥᱤᱭᱟᱱ ᱵᱮᱯᱟᱨ ᱛᱮ, ᱯᱤᱠᱮ, ᱱᱩᱭᱟᱜ ᱦᱚᱸ ᱢᱤᱫᱴᱮᱱ ᱤᱭᱩᱴᱩᱵᱽ ᱪᱮᱱᱮᱞ ᱢᱮᱱᱟᱜᱼᱟ᱾ ᱛᱚ ᱚᱱᱟ ᱦᱟᱸᱜ ᱛᱤᱦᱤᱧ ᱡᱩᱛ ᱛᱟᱭᱟᱞᱮ, ᱡᱩᱛ ᱠᱟᱛᱮ ᱯᱮᱢᱮᱱᱴ ᱦᱤᱡᱩᱜ ᱛᱟᱭᱟ, ᱛᱟᱨᱯᱚᱨᱮ ᱦᱟᱸᱜ ᱫᱷᱟᱲᱟ ᱫᱷᱟᱲ ᱵᱷᱤᱰᱤᱭᱳ ᱟᱯᱞᱳᱰᱟ, ᱥᱮ ᱪᱮᱫ? ᱦᱮᱸ, ᱟᱨ ᱪᱮᱫ ᱚᱠᱟ ᱚᱱᱟ ᱤᱭᱟᱹᱛᱮ ᱢᱚᱱ ᱵᱟᱹᱲᱤᱡ ᱠᱟᱱ ᱛᱤᱧᱟᱹ, ᱵᱷᱤᱰᱤᱭᱳ ᱵᱟᱹᱧ ᱮᱢ ᱮᱫᱟ 2 ᱢᱟᱥ ᱠᱷᱚᱡ, ᱡᱮ ᱱᱤᱛ ᱫᱷᱟᱹᱵᱤᱡ ᱛᱮ ᱯᱮᱢᱮᱱᱴ ᱵᱟᱹᱧ ᱧᱟᱢ ᱮᱫᱟ, ᱰᱚᱞᱟᱨ ᱟᱡ ᱛᱮᱜᱮ ᱟᱫᱚᱜ ᱠᱟᱱ ᱛᱤᱧ ᱛᱟᱦᱮᱱᱟ, ᱚᱱᱟᱧ ᱵᱩᱡᱷᱟᱹᱣ ᱵᱟᱹᱧ ᱧᱟᱢᱮᱫ ᱛᱟᱦᱮᱱᱟ ᱪᱮᱫᱟᱜ ᱟᱫᱚᱜ ᱠᱟᱱᱟ᱾ ᱟᱫᱚ ᱚᱱᱟᱜᱮ ᱟᱹᱰᱤ ᱰᱷᱮᱨ ᱢᱟᱱᱮ ᱱᱤᱭᱟᱹ ᱴᱮᱠᱱᱤᱥᱤᱭᱟᱱ ᱵᱮᱯᱟᱨ ᱢᱮᱱᱟᱜᱼᱟ ᱵᱟᱰᱟᱭ, ᱟᱫᱚ ᱛᱤᱦᱤᱧ ᱵᱟᱲᱟᱭ ᱠᱮᱫᱟ᱾ ᱛᱚ ᱚᱱᱟ ᱯᱷᱤᱞᱯᱷᱟᱞ ᱞᱮᱱ ᱠᱷᱟᱡ ᱜᱮ, ᱟᱨ ᱯᱮᱢᱮᱱᱴ ᱦᱩᱭ ᱞᱮᱱ ᱠᱷᱟᱡ ᱜᱮ ᱦᱟᱸᱜ ᱟᱯᱮ ᱦᱟᱸᱜ ᱯᱮ ᱧᱮᱞ ᱫᱟᱲᱮᱭᱟᱜᱼᱟ ᱵᱷᱤᱰᱤᱭᱳ ᱨᱮ ᱥᱮ ᱤᱭᱟᱹ ᱨᱮ ᱦᱟᱸᱜ ᱞᱟᱹᱭ ᱟᱵᱚᱱᱟᱹᱧ᱾ ᱟᱨ ᱢᱤᱫᱴᱟᱝ ᱜᱩᱨᱩᱛᱛᱚ, ᱟᱨ ᱢᱤᱫᱴᱟᱝ ᱵᱷᱤᱰᱤᱭᱳ ᱡᱚᱛᱚ ᱜᱮ ᱥᱟᱹᱜᱩᱱ ᱫᱟᱨᱟᱢ᱾ ᱛᱚ ᱛᱤᱦᱤᱧ ᱢᱚᱸᱰᱦᱟᱣ ᱠᱟᱱᱟ ᱛᱳᱢᱟᱨ ᱨᱟᱢᱯᱩᱨ, ᱛᱚ ᱚᱸᱰᱮ ᱟᱭᱢᱟ ᱰᱷᱮᱨ ᱜᱟᱛᱮ ᱠᱚᱲᱟ ᱞᱮ ᱧᱟᱯᱟᱢᱚᱜᱼᱟ᱾ ᱛᱚ ᱚᱸᱰᱮᱱᱟᱜ ᱠᱟᱨᱚᱱ ᱫᱚ ᱦᱩᱭᱩᱜ ᱠᱟᱱᱟ ᱪᱮᱫ, ᱟᱭᱢᱟ ᱦᱚᱲᱟᱜ ᱯᱷᱮᱥᱵᱩᱠ ᱨᱮ ᱯᱮᱢᱮᱱᱴ ᱵᱚᱞᱛᱮ ᱜᱮᱞᱮ ᱯᱚᱭᱥᱟ ᱟᱴᱠᱟᱣ ᱟᱠᱟᱱ ᱛᱟᱠᱚᱣᱟ᱾ ᱟᱫᱚ ᱪᱟᱞᱟᱣ ᱠᱟᱛᱮᱧ ᱡᱩᱛ ᱛᱟᱠᱚᱣᱟ ᱟᱨ ᱧᱟᱯᱟᱢᱟᱞᱮ ᱛᱷᱚᱲᱟ ᱜᱟᱱ ᱤᱭᱟᱹ ᱨᱮ ᱠᱟᱹᱢᱤ ᱢᱮᱱᱟᱜᱼᱟ ᱟᱨᱠᱤ, ᱥᱴᱩᱰᱤᱭᱳ ᱨᱮᱦᱚᱸ᱾ ᱟᱨ ᱟᱫᱟᱨᱥ ᱟᱞᱳᱪᱚᱱᱟ, ᱵᱤᱥᱮᱥ ᱠᱟᱛᱷᱟ ᱫᱚ ᱩᱱᱠᱩᱣᱟᱜ ᱮᱠᱟᱣᱩᱱᱴ ᱠᱚ, ᱤᱭᱟᱹ ᱠᱚ, ᱯᱮᱢᱮᱱᱴ ᱠᱚ, ᱰᱚᱞᱟᱨ ᱠᱚ, ᱵᱟᱝ ᱦᱤᱡᱩᱜ ᱠᱟᱱᱟ ᱵᱳᱭ ᱨᱮ, ᱵᱮᱝᱠ ᱵᱳᱭ ᱨᱮ, ᱚᱱᱟ ᱡᱩᱛ ᱛᱟᱠᱚ᱾ ᱛᱚ ᱪᱚᱞᱚ, ᱟᱨ ᱢᱤᱫᱴᱟᱝ ᱜᱟᱛᱮ ᱠᱚᱲᱟ, ᱩᱱᱤᱭᱟᱜ ᱦᱚᱸ ᱡᱩᱛ ᱛᱟᱭᱟ, ᱩᱱᱤ ᱦᱚᱸᱭ ᱦᱤᱡᱩᱜ ᱠᱟᱱᱟ, ᱩᱱᱤᱭᱟᱜ ᱦᱚᱸ ᱡᱩᱛ ᱛᱟᱭᱟ᱾ ᱛᱟᱨᱯᱚᱨᱮ ᱚᱸᱰᱮ ᱦᱟᱸᱜ ᱪᱟᱞᱟᱜᱼᱟ, ᱟᱨ ᱞᱮ ᱧᱟᱯᱟᱢᱟ ᱦᱟᱸᱜ, ᱵᱷᱤᱰᱤᱭᱳ ᱦᱟᱸᱜ ᱧᱮᱞ ᱦᱚᱪᱚ ᱵᱚᱱᱟ ᱪᱟᱞᱟᱣ ᱴᱷᱤᱠ ᱠᱟᱛᱮ᱾ ᱴᱷᱤᱠ ᱜᱮᱭᱟ, ᱪᱚᱞᱚ ᱢᱚᱰᱷᱟ ᱞᱮᱱ ᱜᱮ᱾ ᱛᱚ ᱯᱷᱟᱭᱱᱟᱞᱤ ᱜᱟᱛᱮ ᱠᱚ, ᱱᱤᱛᱚᱜ ᱚᱲᱟᱜ ᱨᱮ, ᱟᱨ ᱟᱹᱞᱤᱧ ᱫᱚ ᱛᱷᱚᱲᱟ ᱠᱟᱹᱢᱤ ᱢᱮᱱᱟᱜᱼᱟ, ये दोस्ती। ᱞᱟᱜᱮ ᱮᱢᱚᱱ ᱵᱷᱤᱲ ᱧᱮᱞ ᱛᱮ ᱢᱮᱱᱟ ᱥᱮ ᱚᱠᱚᱭ ᱪᱚᱝ ᱮ ᱧᱩᱨᱦᱟᱹᱣ ᱠᱟᱱᱟ᱾ ᱱᱚᱰᱮ ᱵᱚᱭᱦᱟ ᱦᱟᱹᱠᱩ ᱜᱚᱡ ᱠᱚ, ᱦᱟᱹᱠᱩ ᱵᱚᱪᱟ ᱞᱟᱜᱮ ᱫᱮᱞᱟ᱾ ᱟᱹᱞᱤᱧ ᱫᱚ ᱵᱷᱤᱲ ᱵᱷᱟᱲ ᱧᱮᱞ ᱛᱮᱞᱤᱧ ᱜᱩᱱᱟᱹᱱᱚᱜ ᱠᱟᱱᱟ ᱯᱟᱥᱮ ᱤᱭᱟᱹ ᱰᱟᱜᱚᱨ ᱨᱮ, ᱤᱭᱟᱹ ᱪᱮᱫ ᱠᱚ ᱢᱮᱛᱟᱜᱼᱟ, ᱤᱭᱟᱹ ᱟᱢ ᱦᱚᱸ ᱚᱱᱠᱟ ᱜᱮᱢ ᱜᱩᱱᱟᱹᱱ ᱞᱮᱱᱟ, ᱤᱧ ᱦᱚᱸ ᱚᱱᱠᱟ ᱜᱤᱧ ᱜᱩᱱᱟᱹᱱ ᱞᱮᱱᱟ ᱢᱚᱪᱟ ᱞᱟᱜᱮ᱾ ᱦᱟᱹᱠᱩ ᱜᱚᱡ ᱠᱚᱣᱟ ᱵᱚᱭᱦᱟ, ᱦᱟᱹᱠᱩ᱾ ᱫᱮᱞᱟ, ᱵᱚᱲᱟ ᱞᱟᱝ ᱞᱟᱹᱭᱟ᱾ ᱟᱨᱤᱧ ᱞᱟᱹᱭ ᱯᱮᱭᱟ ᱵᱚᱭᱦᱟ, ᱩᱱᱠᱤᱱ ᱧᱟᱯᱟᱢ ᱞᱟᱹᱜᱤᱫ ᱠᱤᱱ ᱛᱟᱲᱯᱟᱣ ᱛᱷᱟᱠᱟᱣ ᱪᱟᱵᱟᱣ ᱠᱟᱱᱟ᱾ ᱢᱟᱱᱮ, ᱪᱮᱫ ᱟᱨᱤᱧ ᱞᱟᱹᱭ ᱯᱮᱭᱟ, ᱢᱟᱱᱮ, ᱟᱹᱰᱤ ᱰᱚᱞᱟᱨ ᱯᱚᱭᱥᱟ ᱟᱴᱠᱟᱣ ᱞᱮᱱᱠᱷᱟᱱ ᱫᱚ ᱡᱟᱦᱟᱸᱭ ᱵᱟᱲᱟᱭᱟ ᱫᱚᱢ ᱵᱚᱱᱫᱚ, ᱫᱚᱢ ᱵᱚᱱᱫᱚ ᱟᱹᱭᱠᱟᱹᱜᱼᱟ᱾ ᱚᱱᱠᱟ ᱜᱮ ᱩᱱᱠᱤᱱ ᱦᱚᱸ ᱜᱟᱱᱮ ᱦᱚᱲ ᱠᱤᱱ ᱯᱷᱳᱱ ᱛᱷᱟᱠᱟᱣ ᱠᱟᱛᱮ, ᱢᱟᱱᱮ, ᱛᱤᱱᱟᱹᱜ ᱨᱮᱥᱤᱧ ᱪᱟᱹᱞᱩ ᱦᱚᱪᱚᱭᱮᱫᱮᱭᱟ ᱟᱨ ᱛᱤᱱᱟᱹᱜ ᱨᱮᱥᱤᱧ ᱪᱟᱹᱞᱩ ᱦᱚᱪᱚᱭᱮᱭᱟ᱾ ᱛᱚ ᱴᱷᱤᱠ ᱜᱮᱭᱟ, ᱫᱮᱞᱟ ᱧᱟᱯᱟᱢ ᱞᱮᱱ ᱜᱮᱞᱮ᱾ ᱜᱟᱛᱮ ᱠᱚ, ᱢᱚᱦᱟᱨᱟᱡᱟ ᱦᱮᱡ ᱦᱩᱭᱱᱟ, ᱛᱚ ᱪᱮᱫ ᱠᱟᱨᱚᱱ ᱛᱮ ᱦᱮᱡ ᱦᱩᱭ ᱞᱮᱱᱟ ᱚᱱᱟ ᱢᱟ ᱮᱱᱛᱮᱫ ᱰᱤᱥᱠᱟᱥ ᱠᱟᱛᱮ ᱠᱷᱩᱞᱟᱹ ᱠᱟᱛᱮ ᱵᱟᱹᱧ ᱞᱟᱹᱭᱟᱫ ᱯᱮ᱾ ᱛᱚ ᱱᱟᱱᱟ ᱠᱟ ᱢᱚᱪᱟ ᱛᱮ ᱟᱸᱡᱚᱢ ᱯᱮ, ᱪᱮᱫ ᱞᱟᱹᱜᱤᱫ ᱵᱚᱱ ᱟᱵᱚ ᱵᱚᱱ ᱧᱟᱯᱟᱢ ᱠᱟᱱᱟ ᱱᱤᱱᱟᱹᱜ ᱦᱚᱲ, ᱢᱟ ᱞᱟᱹᱭ ᱯᱮ ᱱᱚᱰᱮ ᱯᱟᱠᱟ ᱱᱤᱨᱤᱵᱤᱞᱤ ᱨᱮ ᱞᱟᱹᱭ ᱛᱟᱵᱚᱱ ᱢᱮ᱾ ᱦᱮᱸ᱾ ᱪᱮᱫ ᱤᱧ ᱞᱟᱹᱭᱟ? ᱦᱮᱸ᱾ ᱛᱚ ᱛᱤᱦᱤᱧ ᱡᱟᱦᱟᱸ ᱚᱠᱚᱭ ᱠᱚ ᱤᱭᱩᱴᱩᱵᱟᱨ ᱢᱮᱱᱟᱜ ᱵᱚᱱᱟ ᱥᱮ ᱯᱷᱮᱥᱵᱩᱠ ᱨᱮᱵᱚᱱ ᱟᱵᱚ ᱯᱚᱭᱥᱟ ᱠᱟᱢᱟᱣ ᱵᱚᱱ ᱢᱮᱱᱫᱟ ᱥᱮ ᱵᱚᱱ ᱯᱷᱮᱥᱵᱩᱠ ᱠᱷᱚᱱ ᱵᱚᱱ ᱟᱨᱱᱤᱝ ᱵᱚᱱ ᱢᱮᱱᱫᱟ, ᱚᱠᱚᱭ ᱠᱚᱵᱚᱱ ᱠᱟᱹᱢᱤ ᱠᱟᱱ ᱱᱤᱭᱟᱹ ᱞᱟᱭᱤᱱ ᱨᱮ, ᱛᱚ ᱟᱹᱰᱤ ᱜᱟᱱ ᱴᱮᱠᱱᱤᱥᱤᱭᱟᱱ ᱡᱤᱱᱤᱥ ᱢᱮᱱᱟᱜᱼᱟ, ᱛᱚ ᱚᱱᱟ ᱵᱟᱵᱚᱱ ᱵᱩᱡᱷᱟᱹᱣ ᱧᱟᱢ ᱮᱫᱟ᱾ ᱛᱤᱦᱤᱧ ᱚᱱᱟ ᱞᱮ ᱟᱞᱳᱪᱚᱱᱟ ᱠᱮᱫᱟ ᱱᱚᱰᱮ, ᱡᱟᱦᱟᱸ ᱫᱚ ᱯᱷᱮᱥᱵᱩᱠ ᱦᱩᱭᱩᱜ, ᱤᱭᱩᱴᱩᱵᱽ ᱦᱩᱭᱩᱜ, ᱛᱟᱨᱯᱚᱨᱮ ᱚᱱᱱᱟᱱᱱᱚ ᱟᱨᱦᱚᱸ ᱯᱞᱟᱴᱯᱷᱚᱨᱢ ᱦᱩᱭᱩᱜ, ᱛᱚ ᱚᱱᱟ ᱠᱚ ᱵᱟᱨᱮᱛᱮ ᱛᱤᱦᱤᱧ ᱱᱚᱰᱮ ᱯᱨᱚᱫᱤᱯ ᱫᱟ ᱢᱮᱱᱟᱭᱟ᱾ ᱯᱨᱚᱫᱤᱯ, ᱩᱱᱤᱭᱟᱜ ᱯᱤᱠᱮ ᱵᱚᱨᱢᱚᱱ ᱢᱤᱫᱴᱟᱝ ᱥᱴᱩᱰᱤᱭᱳ ᱢᱮᱱᱟᱜ ᱛᱟᱭᱟ, ᱪᱮᱱᱮᱞ ᱢᱮᱱᱟᱜ ᱛᱟᱭᱟ, ᱛᱚ ᱩᱱᱤ ᱦᱚᱸ ᱢᱮᱱᱟᱭᱟ, ᱟᱨ ᱛᱟᱨᱯᱚᱨᱮ ᱫᱟᱫᱟ ᱢᱮᱱᱟᱭᱟ, ᱛᱟᱨᱯᱚᱨᱮ ᱡᱤᱛᱤᱱ ᱫᱟ ᱢᱮᱱᱟᱭᱟ᱾ ᱟᱨ ᱟᱞᱮ ᱡᱚᱛᱚ ᱦᱚᱲ ᱚᱱᱟᱞᱮ ᱜᱚᱴᱟ ᱠᱮᱫᱟ ᱵᱚᱞᱮ ᱡᱟᱦᱟᱸ ᱟᱵᱚ ᱪᱤᱠᱟᱛᱮ ᱱᱤᱭᱟᱹ ᱟᱨᱦᱚᱸ ᱵᱚᱱ ᱞᱟᱦᱟ ᱫᱟᱲᱮᱭᱟᱜᱼᱟ ᱥᱮ ᱪᱤᱠᱟᱛᱮ ᱢᱚᱡᱽ ᱵᱚᱱ ᱠᱟᱹᱢᱤ ᱫᱟᱲᱮᱭᱟᱜᱼᱟ ᱡᱚᱛᱚ ᱦᱚᱲ ᱱᱤᱭᱟᱹ ᱛᱮᱜᱮ, ᱚᱱᱟ ᱞᱟᱹᱜᱤᱫ ᱛᱮ ᱛᱤᱦᱤᱧ ᱟᱞᱮ ᱱᱚᱰᱮ ᱞᱮ ᱫᱩᱲᱩᱵ ᱠᱟᱱᱟ ᱥᱮ ᱱᱚᱰᱮ ᱧᱟᱯᱟᱢ ᱠᱟᱱᱟᱞᱮ ᱡᱟᱦᱟᱸ ᱢᱟᱦᱟᱨᱡᱟ ᱢᱳᱲ ᱯᱟᱥᱮ ᱨᱮ ᱢᱮᱱᱟᱜ ᱞᱮᱭᱟ᱾ ᱛᱚ ᱚᱱᱟᱜᱤᱧ ᱢᱮᱱᱟ ᱛᱚ ᱛᱤᱦᱤᱧ ᱚᱠᱚᱭ ᱠᱚᱯᱮ ᱠᱟᱹᱢᱤᱭᱮᱫᱟ ᱱᱤᱭᱟᱹ ᱨᱮ, ᱩᱱᱠᱩ ᱦᱚᱸ ᱡᱟᱛᱮ ᱱᱤᱭᱟᱹ ᱵᱩᱡᱷᱟᱹᱣ ᱫᱚᱨᱠᱟᱨ ᱠᱟᱱᱟ, ᱟᱨ ᱵᱩᱡᱷᱟᱹᱣ ᱛᱟᱵᱚᱱ ᱯᱮ᱾ ᱤᱧ ᱦᱚᱸ ᱵᱟᱹᱧ ᱵᱟᱲᱟᱭᱟ ᱟᱹᱰᱤ ᱟᱸᱴ ᱜᱟᱱ ᱫᱚ, ᱪᱮᱫᱟᱜ ᱥᱮ ᱡᱚᱛᱤᱱ ᱫᱟ ᱫᱚ ᱱᱤᱭᱟᱹ ᱞᱟᱦᱟ ᱠᱷᱚᱡ ᱮ ᱠᱟᱹᱢᱤ ᱠᱟᱱᱟ ᱟᱨ ᱩᱱᱤᱭᱟᱜ ᱮᱠᱥᱯᱤᱨᱤᱭᱮᱱᱥ ᱢᱮᱱᱟᱜ ᱛᱟᱭᱟ, ᱥᱮ ᱩᱱᱤ ᱫᱟᱫᱟ ᱦᱚᱸᱭ ᱠᱟᱹᱢᱤ ᱠᱟᱱᱟ᱾ ᱚᱱᱟ ᱞᱟᱹᱜᱤᱫ ᱛᱤᱧ ᱢᱮᱱᱟ ᱡᱮ ᱚᱠᱚᱭ ᱠᱚ ᱵᱟᱯᱮ ᱵᱟᱲᱟᱭ ᱠᱟᱱ ᱠᱷᱟᱡ ᱡᱮ ᱪᱮᱫ ᱞᱮᱠᱟ ᱠᱷᱟᱹᱞᱤ ᱵᱷᱤᱰᱤᱭᱳ ᱟᱯᱞᱳᱰ ᱠᱟᱛᱮ ᱫᱚ ᱠᱟᱹᱢᱤ ᱫᱚ ᱵᱟᱭ ᱮᱢᱟ, ᱚᱱᱟ ᱨᱮ ᱯᱨᱚᱥᱮᱥᱤᱝ ᱢᱮᱱᱟᱜᱼᱟ, ᱪᱮᱫ ᱞᱮᱠᱟ ᱪᱤᱠᱟᱹᱭ ᱦᱩᱭᱩᱜᱼᱟ ᱵᱟᱝ ᱪᱤᱠᱟᱹᱭ ᱦᱩᱭᱩᱜᱼᱟ, ᱚᱱᱟ ᱠᱚ ᱟᱵᱚ ᱯᱷᱩᱞᱯᱷᱤᱞ ᱦᱩᱭᱩᱜ ᱛᱟᱵᱚᱱᱟ, ᱛᱚᱵᱮ ᱟᱱᱟᱜ ᱜᱮ ᱟᱵᱚ ᱱᱤᱭᱟᱹ ᱯᱚᱭᱥᱟ ᱵᱚᱱ ᱟᱨᱱᱤᱝ ᱫᱟᱲᱮᱭᱟᱜᱼᱟ ᱥᱮ ᱵᱚᱱ ᱠᱟᱢᱟᱣ ᱫᱟᱲᱮᱭᱟᱜᱼᱟ᱾ ᱟᱫᱚ ᱚᱱᱟᱜᱤᱧ ᱢᱮᱱᱟ, ᱛᱚ ᱢᱟ ᱡᱚᱛᱚ ᱦᱚᱲ ᱟᱵᱚ ᱚᱱᱟ ᱵᱚᱱ ᱪᱤᱠᱟᱹᱭ ᱢᱟ, ᱟᱨ ᱵᱟᱵᱚᱱ ᱵᱟᱲᱟᱭ ᱠᱷᱟᱡ ᱫᱚ ᱡᱳᱜᱟᱡᱳᱜᱽ ᱛᱟᱵᱚᱱ ᱯᱮ ᱟᱞᱮ ᱠᱚ ᱥᱟᱶ, ᱥᱮ ᱱᱩᱭ ᱡᱚᱛᱤᱱ ᱫᱟ ᱥᱟᱶ ᱦᱚᱸ, ᱥᱮ ᱱᱩᱭ ᱫᱟᱫᱟ ᱥᱚᱸᱜᱮ, ᱟᱨ ᱱᱤᱭᱟᱹ ᱞᱮ ᱢᱟᱱᱮ ᱢᱚᱡᱽ ᱛᱮ ᱵᱩᱡᱷᱟᱹᱣ ᱯᱮ ᱧᱟᱢᱟ ᱟᱞᱮ ᱥᱚᱸᱜᱮ ᱯᱮ ᱧᱟᱯᱟᱢ ᱠᱷᱟᱡ᱾ ᱛᱚ ᱴᱷᱤᱠ ᱜᱮᱭᱟ᱾ ᱛᱚ ᱟᱨ ᱢᱤᱫᱴᱮᱱ ᱤᱧ ᱠᱩᱞᱤ ᱠᱟᱢ ᱞᱟᱹᱜᱤᱫ, ᱛᱚ ᱛᱤᱦᱤᱧ ᱡᱮ ᱟᱢᱟᱜ ᱪᱮᱫ ᱯᱨᱚᱵᱞᱮᱢ ᱛᱟᱦᱮᱸ ᱠᱟᱱᱟ, ᱚᱱᱟ ᱠᱟᱱ ᱞᱟᱹᱭ ᱛᱚ ᱤᱧᱟᱹᱜ ᱯᱨᱚᱵᱞᱮᱢ ᱛᱟᱦᱮᱸ ᱞᱮᱱᱟ, ᱤᱧ ᱯᱷᱮᱥᱵᱩᱠ ᱨᱮ ᱟᱭᱢᱟ ᱫᱤᱱ ᱠᱷᱚᱱ ᱵᱷᱤᱰᱤᱭᱳᱧ ᱮᱢᱮᱫ ᱛᱟᱦᱮᱱᱟ᱾ ᱛᱚ ᱱᱤᱛ ᱫᱷᱟᱹᱵᱤᱡ ᱛᱮ ᱰᱚᱞᱟᱨ ᱵᱟᱹᱧ ᱧᱟᱢ ᱟᱠᱟᱫᱼᱟ, ᱥᱮ ᱰᱚᱞᱟᱨ ᱫᱚᱢ ᱧᱟᱢ ᱟᱠᱟᱫ ᱰᱚᱞᱟᱨᱤᱧ ᱧᱟᱢ ᱟᱠᱟᱫᱼᱟ, ᱢᱮᱱᱠᱷᱟᱱ ᱯᱮᱢᱮᱱᱴ ᱵᱟᱝ ᱦᱩᱭ ᱠᱟᱱ ᱛᱤᱧᱟ᱾ ᱯᱮᱢᱮᱱᱴ ᱦᱩᱭ ᱠᱟᱱ ᱛᱟᱢᱟ, ᱠᱤᱱᱛᱩ ᱟᱢᱟᱜ ᱮᱠᱟᱣᱩᱱᱴ ᱨᱮ ᱵᱟᱝ ᱦᱤᱡᱩᱜ ᱠᱟᱱ ᱛᱟᱢᱟ, ᱚᱱᱟ ᱜᱮᱛᱚ? ᱦᱮᱸ, ᱦᱮᱸ᱾ ᱛᱚ ᱮᱠᱟᱞ ᱱᱟᱥᱮᱭᱟᱜ ᱯᱨᱚᱵᱞᱮᱢ ᱢᱮᱱᱟᱜ ᱛᱤᱧᱟ, ᱟᱫᱚ ᱚᱱᱟᱜᱮ ᱦᱳᱞᱰ ᱠᱟᱱᱟ ᱯᱚᱭᱥᱟ ᱤᱧᱟᱹᱜ, ᱟᱫᱚ ᱚᱱᱟ ᱪᱤᱠᱟᱛᱮ ᱨᱤᱠᱚᱵᱷᱟᱨᱤᱜᱼᱟ, ᱛᱚ ᱪᱤᱠᱟᱛᱮᱧ ᱧᱟᱢᱟ, ᱛᱚ ᱚᱱᱟ ᱯᱨᱚᱥᱮᱥᱤᱝ ᱤᱧᱟᱹᱜ 5 ᱫᱤᱱ ᱛᱟᱭᱚᱢ ᱦᱩᱭᱩᱜᱼᱟ᱾ ᱟᱨ ᱚᱱᱟ ᱯᱚᱨᱮ ᱜᱮ ᱦᱟᱸᱜ ᱚᱱᱟ ᱫᱚᱧ ᱤᱭᱟᱹᱭᱟ, ᱵᱚᱞᱮ ᱡᱩᱛ ᱫᱚᱦᱲᱟᱭᱟᱹᱧ ᱟᱨ ᱯᱚᱭᱥᱟ ᱦᱤᱡᱩᱜ ᱛᱤᱧᱟ ᱱᱚᱝᱠᱟ᱾ ᱛᱚ ᱱᱤᱛ ᱫᱷᱟᱹᱵᱤᱡ ᱛᱮᱫᱚ ᱵᱟᱝ ᱦᱮᱡ ᱟᱠᱟᱫᱤᱧᱟ᱾ ᱟᱫᱚ ᱤᱧ ᱞᱟᱹᱭ ᱯᱮ ᱞᱟᱹᱜᱤᱫ, ᱢᱟᱱᱮ ᱰᱤᱴᱮᱞᱥ ᱛᱮ, ᱩᱱᱤ ᱫᱚ ᱛᱷᱚᱲᱟ ᱵᱷᱩᱞ ᱠᱟᱱ ᱛᱟᱭ ᱛᱮ, ᱢᱟᱱᱮ ᱢᱚᱱ ᱨᱮ ᱛᱷᱚᱲᱟ ᱜᱟᱱ ᱨᱚᱲ ᱨᱚᱲ ᱛᱮ ᱦᱩᱭ ᱫᱟᱲᱮᱭᱟᱜᱼᱟ, ᱮᱴᱟᱜ ᱜᱷᱟᱹᱲᱤᱡ ᱫᱚ ᱢᱚᱡᱽ ᱜᱮ ᱨᱚᱲ ᱯᱮ ᱧᱮᱞ ᱠᱮᱫᱮᱭᱟ᱾ ᱠᱟᱨᱚᱱ ᱫᱚ ᱦᱩᱭᱩᱜ ᱠᱟᱱᱟ ᱪᱮᱫ, ᱤᱭᱩᱴᱩᱵᱽ ᱨᱮ ᱥᱤᱥᱴᱮᱢ ᱢᱮᱱᱟᱜᱼᱟ ᱛᱳᱢᱟᱨ, ᱢᱤᱱᱤᱢᱟᱢ 100 ᱰᱚᱞᱟᱨ ᱦᱩᱭᱩᱜᱼᱟ, ᱛᱟᱨᱯᱚᱨᱮ ᱟᱢ ᱰᱚᱞᱟᱨᱮᱢ ᱢᱟᱱᱮᱢ ᱵᱷᱟᱝᱜᱟᱣ ᱫᱟᱲᱮᱭᱟᱜᱼᱟ, ᱢᱟᱱᱮ ᱥᱩᱭᱤᱯ ᱠᱳᱰ ᱞᱟᱜᱟᱜᱼᱟ᱾ ᱟᱨ ᱯᱷᱮᱥᱵᱩᱠ ᱨᱮ ᱱᱤᱛᱚᱜ ᱱᱟᱣᱟ ᱟᱯᱰᱮᱴ ᱮ ᱮᱢ ᱠᱟᱱᱟ ᱡᱮ 25 ᱰᱚᱞᱟᱨ ᱮᱢ, ᱥᱤᱨᱤᱯ 25 ᱰᱚᱞᱟᱨ, ᱥᱮᱨᱮᱧ ᱫᱚ ᱟᱞᱚᱢ ᱪᱟᱹᱞᱩᱭᱟ, ᱠᱚᱯᱤᱨᱟᱭᱤᱴ ᱦᱤᱡᱩᱜᱼᱟ᱾ ᱛᱚ ᱪᱮᱫ ᱠᱚ ᱢᱮᱛᱟᱜ ᱠᱟᱱᱟ, ᱚᱱᱟ ᱦᱚᱸᱧ ᱞᱟᱹᱭ ᱫᱟ, ᱥᱮᱨᱮᱧ ᱦᱤᱡᱩᱜᱼᱟ, ᱠᱷᱟᱡ ᱠᱚᱯᱤᱨᱟᱭᱤᱴ ᱦᱤᱡᱩᱜᱼᱟ᱾ ᱢᱟᱱᱮ ᱠᱟᱨᱚᱱ ᱦᱩᱭᱩᱜ ᱠᱟᱱᱟ, ᱯᱷᱮᱥᱵᱩᱠ ᱨᱮ ᱟᱭᱢᱟ ᱰᱷᱮᱨ ᱱᱤᱭᱚᱢ ᱥᱨᱤᱝᱠᱷᱚᱞᱟ ᱢᱮᱱᱟᱜᱼᱟ, ᱡᱮᱢᱚᱱ ᱦᱟᱹᱱᱤ ᱫᱚ ᱚᱵᱷᱤᱜᱚᱛᱟ ᱢᱮᱱᱟᱜ ᱛᱟᱭ ᱜᱮᱭᱟ ᱵᱷᱟᱞᱚ ᱜᱮ᱾ ᱛᱚ ᱠᱟᱨᱚᱱ ᱦᱩᱭᱩᱜ ᱠᱟᱱᱟ ᱪᱮᱫ, ᱛᱤᱦᱤᱧ ᱩᱱᱤᱭᱟᱜ ᱰᱚᱞᱟᱨ ᱯᱚᱭᱥᱟ ᱟᱭᱟᱜ ᱮᱠᱟᱣᱩᱱᱴ ᱨᱮ ᱦᱮᱡ ᱟᱠᱟᱱᱟ, ᱦᱮᱸ, ᱠᱤᱱᱛᱩ ᱟᱭᱟᱜ ᱵᱮᱝᱠ ᱨᱮ ᱪᱮᱫᱟᱜ ᱵᱟᱝ ᱦᱤᱡᱩᱜ ᱠᱟᱱᱟ? ᱛᱚ ᱤᱧ ᱟᱹᱞᱤᱧ ᱤᱱᱟᱹᱜ ᱜᱟᱞᱢᱟᱨᱟᱣ ᱠᱮᱫᱼᱟ ᱞᱤᱧ, ᱚᱱᱟ ᱠᱚᱫᱚ ᱵᱟᱹᱞᱤᱧ ᱰᱤᱥᱠᱟᱥ ᱮᱫ ᱠᱟᱱᱟ᱾ ᱛᱤᱦᱤᱧ ᱫᱚ ᱢᱟᱱᱮ ᱮᱴᱟᱜ ᱵᱮᱯᱟᱨ ᱛᱮᱞᱤᱧ ᱦᱮᱡ ᱞᱮᱱᱟ, ᱟᱫᱚ ᱜᱟᱞᱢᱟᱨᱟᱣ ᱜᱟᱞᱢᱟᱨᱟᱣ ᱚᱱᱟ ᱠᱩᱞᱤ ᱠᱤᱫᱤᱧᱟ ᱟᱨᱤᱧ ᱞᱟᱹᱭ ᱟᱫᱮᱭᱟ᱾ ᱟᱨ ᱛᱤᱦᱤᱧ ᱱᱚᱜᱼᱚᱭ 7 ᱫᱤᱱ ᱵᱷᱤᱛᱨᱤ ᱦᱟᱸᱜ ᱱᱩᱭ ᱦᱟᱸᱜ ᱡᱩᱛ ᱠᱟᱛᱮ ᱚᱱᱟ ᱴᱮᱠᱱᱤᱥᱤᱭᱟᱱ ᱵᱮᱯᱟᱨ ᱛᱮ, ᱯᱤᱠᱮ, ᱱᱩᱭᱟᱜ ᱦᱚᱸ ᱢᱤᱫᱴᱮᱱ ᱤᱭᱩᱴᱩᱵᱽ ᱪᱮᱱᱮᱞ ᱢᱮᱱᱟᱜᱼᱟ᱾ ᱛᱚ ᱚᱱᱟ ᱦᱟᱸᱜ ᱛᱤᱦᱤᱧ ᱡᱩᱛ ᱛᱟᱭᱟᱞᱮ, ᱡᱩᱛ ᱠᱟᱛᱮ ᱯᱮᱢᱮᱱᱴ ᱦᱤᱡᱩᱜ ᱛᱟᱭᱟ, ᱛᱟᱨᱯᱚᱨᱮ ᱦᱟᱸᱜ ᱫᱷᱟᱲᱟ ᱫᱷᱟᱲ ᱵᱷᱤᱰᱤᱭᱳ ᱟᱯᱞᱳᱰᱟ, ᱥᱮ ᱪᱮᱫ? ᱦᱮᱸ, ᱦᱮᱸ᱾ ᱟᱨ ᱪᱮᱫ ᱚᱠᱟ ᱚᱱᱟ ᱤᱭᱟᱹᱛᱮ ᱢᱚᱱ ᱵᱟᱹᱲᱤᱡ ᱠᱟᱱ ᱛᱤᱧᱟᱹ, ᱵᱷᱤᱰᱤᱭᱳ ᱵᱟᱹᱧ ᱮᱢ ᱮᱫᱟ 2 ᱢᱟᱥ ᱠᱷᱚᱡ, ᱡᱮ ᱱᱤᱛ ᱫᱷᱟᱹᱵᱤᱡ ᱛᱮ ᱯᱮᱢᱮᱱᱴ ᱵᱟᱹᱧ ᱧᱟᱢ ᱮᱫᱟ, ᱰᱚᱞᱟᱨ ᱟᱡ ᱛᱮᱜᱮ ᱟᱫᱚᱜ ᱠᱟᱱ ᱛᱤᱧ ᱛᱟᱦᱮᱱᱟ, ᱚᱱᱟᱧ ᱵᱩᱡᱷᱟᱹᱣ ᱵᱟᱹᱧ ᱧᱟᱢᱮᱫ ᱛᱟᱦᱮᱱᱟ ᱪᱮᱫᱟᱜ ᱟᱫᱚᱜ ᱠᱟᱱᱟ᱾ ᱟᱫᱚ ᱚᱱᱟᱜᱮ ᱟᱹᱰᱤ ᱰᱷᱮᱨ ᱢᱟᱱᱮ ᱱᱤᱭᱟᱹ ᱴᱮᱠᱱᱤᱥᱤᱭᱟᱱ ᱵᱮᱯᱟᱨ ᱢᱮᱱᱟᱜᱼᱟ ᱵᱟᱰᱟᱭ, ᱟᱫᱚ ᱛᱤᱦᱤᱧ ᱵᱟᱰᱟᱭ ᱠᱮᱫᱟ᱾ ᱛᱚ ᱚᱱᱟ ᱯᱷᱤᱞᱯᱷᱟᱞ ᱞᱮᱱ ᱠᱷᱟᱡ ᱜᱮ, ᱟᱨ ᱯᱮᱢᱮᱱᱴ ᱦᱩᱭ ᱞᱮᱱ ᱠᱷᱟᱡ ᱜᱮ ᱦᱟᱸᱜ ᱟᱯᱮ ᱦᱟᱸᱜ ᱯᱮ ᱧᱮᱞ ᱫᱟᱲᱮᱭᱟᱜᱼᱟ ᱵᱷᱤᱰᱤᱭᱳ ᱨᱮ ᱥᱮ ᱤᱭᱟᱹ ᱨᱮ ᱦᱟᱸᱜ ᱞᱟᱹᱭ ᱟᱵᱚᱱᱟᱹᱧ᱾ ᱟᱨ ᱢᱤᱫᱴᱟᱝ ᱜᱩᱨᱩᱛᱛᱚ ᱡᱤᱱᱤᱥ ᱱᱩᱭ ᱴᱷᱮᱱ ᱠᱷᱚᱱ ᱵᱟᱲᱟᱭ ᱦᱚᱪᱚ, দাদা, আপনি বাংলা দিয়ে বলুন তো। আমি একটা খুলে গেল, মানে আজকে যে আমাদের যেখানে মিট আপ হলো, হ্যাঁ, আমরা দুই তিনজন মিলে ডিসকাস করছি। তো যে সঙের ব্যাপারে যে আমাকে বললা, যেটা আমাকে যেরকম পার্সন, আমার সাবস্ক্রাইবারগুলোকে একটু বুঝিয়ে বলবা যে আমরা কি করতে চাচ্ছি। আচ্ছা, আচ্ছা। যে সংটা কিভাবে, এগুলা প্রসেসিং, মানে আমাদের সাবস্ক্রাইবারকে। নমস্কার। নমস্কার, আমি পিকে বর্মন। আমার ইউটিউব চ্যানেলের নাম রাজবংশী স্টুডিও। আমি হচ্ছে, আমি মিউজিক কোম্পানির লাইসেন্স নিয়েছি, যেটাকে বলে লেবেল। সেখানে আপনারা আপনাদের সান্তালি সং বলেন, রাজবংশী, বাংলা, হিন্দি, ভোজপুরি, যা সাদ্রি যা আছে, সব গানই আপনারা ডিস্ট্রিবিউশন করতে পারেন ফ্রিতে। তাতে আপনাদের বেনিফিট থাকবে। আপনার যে গানটা, যে গানটা আপনি ছাড়বেন, কিন্তু হ্যাঁ, original, no copyright, no copy, original গান থাকবে। ওটা আপনি মিউজিক ডিস্ট্রিবিউশন করবেন, সেখানে থেকে আপনার অডিও প্ল্যাটফর্মে যাবে, স্পটিফাই, গানা, হাঙ্গামা, যতগুলো অডিও প্ল্যাটফর্ম আছে অনলাইনের। প্লাস ওই গানটাই রিলসে যাবে। আপনি যে ভিডিওতে দেখবেন, ফেসবুকে দেখবেন, রিলস দেখেন, তাদের গানে লিপসিং করে রিলস বানায়। প্লাস ইনস্টাগ্রামে, ইউটিউবে হয়, সেম সিস্টেম চলে আসছে। তো ওইখানে আপনার গানটা কী করে যাবে? ওটা তার জন্য মিউজিকটা ডিস্ট্রিবিউশন করতে লাগে। সেই লেবেলটাই আমি, লাইসেন্সটাই আমি নিয়েছি। আর এই দাদার কাছে আমি এসেছি, এনার কাছে লাইসেন্স নেই। আমি বলছি যে এনাকে আমার কাছ থেকে লাইসেন্সটা নিতে, গানগুলো কপিরাইট করে নিতে। কারণ এনার গান যদি কেউ ডাউনলোড করে, ও যদি আবার ডিস্ট্রিবিউশন করায় দিয়ে একে কপিরাইট দিতে পারে, গান কিন্তু এই দাদারই, কিন্তু একেও কপিরাইট দিতে পারে অন্য কেউ। তো এটা ইলিগালি কাজ হয়। তো আমরা যেগুলো কাজ করি, লিগালি কাজ করি, নিয়ম কানুন হিসাবেই কাজ করি, মিউজিকের যেটা নিয়ম সেই হিসাবেই কাজ করি। তার জন্যই এই দাদাকে আমি বুঝাইতে আসছি যেটা, যে এখানে আমার সে লেবেল দিয়ে গানগুলোকে পাবলিশ করাও, প্লাস এইগুলো বেনিফিট নিয়ে যাও, বাস এইটুকুই। আর তোমার চ্যানেলের নাম আরেকবার বলো। রাজবংশী স্টুডিও। আমার মেন চ্যানেল হচ্ছে রাজবংশী স্টুডিও। আর আমার আর্টিস্ট চ্যানেল আছে পিকে বর্মন। আর একটা বেনিফিট আছে, যেটা হচ্ছে আর্টিস্ট চ্যানেল যেটা আছে ইউটিউবের, ওটাকে ভেরিফাই করা যায় এখান থেকেই ফ্রিতে। প্লাস স্পটিফাইয়ের যে অ্যাকাউন্ট আছে, ওটাতেও ব্লুটিক করা যায় এখান থেকে ফ্রিতে। ᱟᱨ ᱱᱩᱭᱮ ᱞᱟᱹᱭ ᱠᱮᱫ ᱞᱮᱠᱟ ᱛᱳᱢᱟᱨ ᱤᱭᱟᱹ ᱡᱤᱜᱽᱜᱮᱥ ᱠᱚᱨᱞᱟᱢ, ᱤᱭᱟᱹ ᱯᱷᱳᱱ ᱛᱮ ᱱᱟᱥᱮ ᱜᱟᱞᱢᱟᱨᱟᱜ ᱠᱟᱱᱟ᱾ ᱟᱨ ᱟᱞᱮ ᱠᱚᱣᱟᱜ ᱢᱟ ᱡᱚᱛᱚ ᱦᱚᱲᱟᱜ ᱱᱤᱛᱚᱜ ᱡᱩᱛ ᱦᱩᱭᱱᱟ, ᱱᱩᱭᱟᱜ ᱣᱮᱴ ᱠᱚᱨᱛᱮ ᱦᱚᱵᱮ᱾ ᱟᱨ আপনার স্থান একটু, জায়গাটা, আপনার বাড়ি? আমার স্টুডিও আছে, আমার এই যে অবিনাশের পাশেই আমার বাড়ি, প্রতাপপুর। আমার বাড়ি, আমার স্টুডিও আমার বাড়িতেই আমি অ্যাটাচ করেই করেছি। আমি এখানে ভিডিওর কাজ করি, video direction, plus video camera, Editing, colour correction plus music distribution. যদি কেউ আমার কাছে গান পাবলিশ করতে চায়, ভিডিও বা অডিও, সেগুলো আমি করি। মানে এক কথায় আমার রাজবংশী স্টুডিওর দরজা সবসময় খোলা সবার জন্যে। আমি হচ্ছি ফ্রিল্যান্সার কাজ করি, সবার সাথে কাজ করি, নিজের কাজ করি প্লাস অন্যেরও কাজ করি, ᱯᱷᱨᱤᱞᱮᱱᱥᱟᱨ᱾ ᱛᱚ ᱴᱷᱤᱠ ᱜᱮᱭᱟ, ᱚᱱᱮ ᱚᱱᱠᱟ ᱯᱮ ᱟᱸᱡᱚᱢ ᱠᱮᱫ ᱞᱮᱠᱟ, ᱛᱚ ᱟᱞᱮᱭᱟᱜ ᱛᱮᱦᱮᱧ ᱢᱤᱴᱟᱯ ᱚᱱᱠᱟ ᱜᱮ ᱛᱟᱦᱮᱸ ᱠᱟᱱᱟ᱾ ᱟᱫᱚ ᱢᱟᱱᱮ ᱤᱧᱟᱹᱜ ᱥᱮᱨᱮᱧ ᱛᱚ ᱚᱠᱟ ᱠᱚ ᱢᱟᱱᱮ ᱵᱮᱜᱚᱨ ᱯᱟᱨᱢᱤᱥᱚᱱ ᱠᱟᱛᱮ ᱤᱧᱟᱹᱜ ᱨᱮᱠᱚ ᱠᱞᱮᱢ ᱠᱟᱜᱼᱟ ᱠᱚ᱾ ᱟᱫᱚ ᱟᱞᱮ ᱥᱮᱱᱤᱡ ᱞᱳᱠᱟᱞ ᱜᱤᱫᱽᱨᱟᱹ ᱠᱟᱱᱟ, ᱟᱞᱮ ᱩᱛᱛᱚᱨ ᱫᱤᱱᱟᱡᱽᱯᱩᱨ ᱨᱮᱱ ᱠᱟᱱᱟ ᱠᱚ ᱡᱚᱛᱚ ᱜᱮ᱾ ᱟᱫᱚ ᱱᱩᱭᱮ ᱢᱮᱱᱫᱟ ᱤᱧ ᱱᱚᱣᱟᱧ ᱦᱟᱛᱟᱣ ᱠᱟᱜᱼᱟ, ᱛᱚ ᱚᱱᱟ ᱥᱮᱨᱮᱧ ᱯᱟᱨᱢᱤᱥᱚᱱ ᱤᱢᱟᱹᱧ ᱢᱮ, ᱤᱧ ᱟᱢᱤᱧ ᱟᱲᱟᱜ ᱛᱟᱢᱟ, ᱢᱟᱱᱮ ᱠᱩᱞᱤ ᱠᱟᱛᱮ ᱜᱮ, ᱡᱤᱜᱽᱜᱟᱥᱟ ᱠᱚᱨᱮ, ᱢᱤᱞᱮᱢᱤᱥᱮ ᱠᱟᱡᱽ ᱠᱚᱨᱵᱚ᱾ ᱢᱤᱞᱮᱢᱤᱥᱮ ᱠᱟᱡᱽ ᱠᱚᱨᱵᱚ᱾ ᱛᱚ ᱴᱷᱤᱠ ᱜᱮᱭᱟ, ᱱᱩᱭᱟᱜ ᱦᱟᱸᱜ ᱯᱮ ᱧᱟᱢᱟ ᱦᱟᱸᱜ ᱱᱚᱰᱮ ᱟᱯᱞᱳᱰ ᱦᱟᱸᱜ ᱨᱤᱞᱥ ᱨᱮ, ᱤᱱᱥᱴᱟᱜᱨᱟᱢ ᱨᱮ, ᱥᱯᱚᱴᱤᱯᱷᱟᱭ ᱨᱮ, ᱢᱟᱱᱮ ᱜᱚᱴᱟ ᱦᱟᱺᱰᱤ ᱪᱟᱞᱟᱜᱼᱟ ᱥᱚᱵ ᱡᱟᱭᱜᱟᱭ ᱵᱚᱞᱛᱮ ᱜᱮᱞᱮ᱾ ᱛᱚ ᱴᱷᱤᱠ ᱜᱮᱭᱟ, ᱯᱚᱨᱮ ᱵᱷᱤᱰᱤᱭᱳ ᱫᱮᱠᱷᱟᱵᱚ, ᱮᱠᱷᱚᱱ ᱟᱢᱨᱟ ᱰᱤᱥᱠᱟᱥ ᱠᱚᱨᱤ ᱱᱤᱡᱮᱨᱟ᱾ ᱱᱚᱰᱮ ᱠᱷᱚᱱ ᱫᱚᱞᱤᱧ ᱩᱰᱩᱠ ᱮᱱᱟ ᱥᱚᱝᱠᱚᱨ ᱛᱟᱹᱞᱤᱧ, ᱱᱤᱛᱚᱜ ᱚᱲᱟᱜ ᱥᱮᱫ ᱞᱤᱧ ᱢᱚᱰᱷᱟᱣ ᱠᱟᱱᱟ᱾ ᱴᱷᱤᱠ ᱜᱮᱭᱟ, ᱫᱮᱞᱟ ᱟᱯᱮ ᱞᱤᱧ ᱧᱮᱞ ᱦᱚᱪᱚᱭᱮᱫ ᱯᱮᱭᱟ᱾ ᱯᱷᱟᱭᱱᱟᱞᱤ ᱜᱟᱛᱮ ᱠᱚ ᱚᱲᱟᱜ ᱤᱧ ᱥᱮᱴᱮᱨ ᱮᱱᱟ, ᱩᱱᱠᱩᱣᱟᱜ ᱡᱩᱛ ᱠᱟᱜ ᱛᱟᱠᱚᱣᱟ᱾ ᱟᱨ ᱛᱤᱱᱟᱹᱜ ᱜᱟᱱᱤᱧ ᱵᱟᱰᱟᱭᱟ ᱩᱱᱟᱹᱜ ᱜᱟᱱ ᱜᱤᱧ, ᱪᱮᱫ ᱠᱚ ᱢᱮᱛᱟᱜᱼᱟ, ᱰᱟᱭᱞᱚᱜᱽ ᱟᱹᱧ, ᱩᱱᱟᱹᱜ ᱜᱟᱱᱤᱧ ᱞᱟᱹᱭᱟ᱾ ᱟᱨ ᱚᱱᱟ ᱵᱤᱥᱚᱭ ᱛᱮᱜᱤᱧ ᱪᱟᱞᱟᱣ ᱞᱮᱱᱟ᱾ ᱟᱫᱚ ᱚᱸᱰᱮ ᱞᱮ ᱧᱟᱯᱟᱢ ᱮᱱᱟ ᱡᱚᱛᱚ ᱦᱚᱲ, ᱡᱩᱛ ᱠᱟᱜ ᱛᱟᱠᱚᱣᱟᱹᱧ ᱡᱚᱛᱚ ᱦᱚᱲᱟᱜ᱾ ᱱᱤᱛᱚᱜ ᱦᱟᱸᱜ ᱯᱮᱢᱮᱱᱴ ᱦᱤᱡᱩᱜ ᱛᱟᱠᱚᱣᱟ, ᱩᱱᱠᱩ ᱛᱟᱵᱟᱠᱮ ᱵᱷᱤᱰᱤᱭᱳ ᱠᱚ ᱟᱯᱞᱳᱰᱟ᱾ ᱪᱚᱞᱚ ᱤᱧ ᱢᱟᱧ ᱟᱯᱞᱳᱰᱮᱫ ᱜᱮ, ᱟᱨᱦᱚᱸ ᱩᱱᱠᱩ ᱠᱚ ᱟᱯᱞᱳᱰᱟ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱮᱴᱟᱜ ᱵᱷᱤᱰᱤᱭᱳ ᱵᱚᱱ ᱧᱟᱯᱟᱢᱟ᱾ ᱢᱟ ᱛᱚᱵᱮ ᱴᱷᱤᱠ ᱜᱮᱭᱟ᱾